ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱚᱠᱟᱛᱮᱢ ᱦᱮᱡ ᱟᱠᱟᱱᱟ? ᱢᱟᱢᱟ, ᱥᱟᱨ ᱛᱤᱠᱤᱱ ᱚᱲᱟᱜ ᱨᱮ ᱢᱮᱱᱟᱜ ᱠᱤᱱᱟ? ᱥᱟᱨ ᱛᱤᱠᱤᱱ? ᱥᱟᱨ ᱫᱚ ᱱᱟᱢ ᱪᱤᱠᱟᱹᱭᱟ? ᱵᱟᱝᱟ, ᱥᱟᱨ ᱫᱚᱢ ᱪᱤᱠᱟᱹᱭᱟ? ᱥᱟᱨ ᱵᱟᱠᱷᱟᱡ ᱪᱮᱫ ᱠᱟᱹᱢᱤ ᱦᱚᱸ ᱵᱟᱝ ᱜᱟᱱᱚᱜ ᱛᱟᱢᱟ ᱟᱢ ᱫᱚ, ᱵᱟᱝ? ᱵᱟᱝᱟ, ᱢᱟᱱᱮ, ᱟᱹᱞᱤᱧᱟᱜ ᱰᱤᱭᱩᱴᱤ ᱛᱟᱦᱮᱸ ᱠᱟᱱᱟ ᱛᱚ᱾ ᱰᱤᱭᱩᱴᱤ? ᱛᱮᱦᱮᱧ ᱪᱮᱫ ᱠᱟᱱᱟ ᱢᱟᱥᱮ? ᱨᱚᱵᱤᱵᱟᱨ ᱠᱟᱱᱟ᱾ ᱛᱮᱦᱮᱧ ᱫᱚ ᱪᱮᱫ ᱰᱤᱭᱩᱴᱤ ᱛᱟᱵᱤᱱ ᱱᱟ? ᱵᱟᱝᱟ, ᱚᱱᱠᱟ ᱜᱮ ᱮᱠᱥᱴᱨᱟ ᱰᱤᱭᱩᱴᱤ ᱛᱟᱦᱮᱸ ᱠᱟᱱᱟ᱾ ᱮᱠᱥᱴᱨᱟ ᱰᱤᱭᱩᱴᱤ ᱯᱷᱤᱭᱩᱴᱤ ᱵᱟᱹᱱᱩᱜ ᱭᱟ ᱥᱟᱨ ᱠᱚᱫᱚ᱾ ᱪᱟᱞᱟᱜ ᱢᱮ ᱫᱩ᱾ ᱪᱟᱞᱟᱜ ᱢᱮ ᱫᱩ᱾ ᱥᱟᱨ ᱦᱮᱡ ᱮᱱᱟᱭ, ᱥᱟᱨ ᱥᱟᱨᱚᱜ ᱠᱟᱱᱟ᱾ ᱪᱤᱞᱤ ᱠᱚᱭᱚᱜ ᱵᱟᱲᱟᱭ ᱠᱟᱱᱟ? ᱪᱤᱞᱤ ᱦᱚᱸ ᱵᱟᱹᱱᱩᱜ ᱠᱚᱣᱟ᱾ ᱪᱟᱞᱟᱜ ᱢᱮ᱾ ᱵᱟᱹᱱᱩᱜ ᱠᱤᱱᱟ᱾ ᱪᱟᱞᱟᱜ ᱠᱟᱱᱟᱢ ᱥᱮ ᱮᱱᱦᱚᱸᱢ ᱨᱟᱹᱜᱤ ᱵᱟᱲᱟ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱟᱞᱟᱜ ᱢᱮ᱾ ᱱᱚᱰᱮ ᱦᱮᱡ ᱮᱱᱟ ᱥᱟᱨ, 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 ᱫᱤᱱ ᱜᱮ ᱥᱟᱨ ᱜᱮᱢ ᱯᱟᱸᱡᱟᱭᱮ ᱠᱟᱱᱟ ᱢᱟᱹᱜᱤᱨᱟᱭ ᱫᱚ᱾ ᱮ ᱦᱤᱞᱤ, ᱤᱧ ᱫᱟᱫᱟ ᱫᱚ? ᱟᱢ ᱫᱟᱫᱟ? ᱦᱳᱭ᱾ ᱱᱚᱰᱮᱢ ᱦᱮᱡ ᱮᱱᱟ ᱟᱢ ᱫᱟᱫᱟ ᱯᱟᱱᱛᱮ, ᱪᱤᱠᱟᱹᱭᱟ? ᱦᱳᱭ᱾ ᱵᱟᱝᱢᱟ ᱟᱢ ᱫᱟᱫᱟᱢ ᱪᱤᱠᱟᱹᱭᱟ, ᱦᱮᱸ? ᱵᱚᱞ ᱮᱱᱮᱡ ᱞᱤᱧ ᱪᱟᱞᱟᱣ ᱠᱚᱜᱼᱟ, ᱚᱱᱟ ᱱᱚᱰᱮ ᱜᱤᱧ ᱦᱮᱡ ᱞᱮᱱ ᱛᱟᱦᱮᱸᱫ᱾ ᱵᱚᱞ ᱮᱱᱮᱡ? ᱦᱳᱭ᱾ ᱟᱢ ᱫᱟᱫᱟᱢ ᱤᱫᱤᱭᱮᱭᱟ ᱵᱚᱞ ᱮᱱᱮᱡ? ᱦᱳᱭ᱾ ᱟᱢ ᱛᱤᱱᱟᱹᱜ ᱫᱮᱠᱷᱟᱢ ᱫᱟᱲᱮ ᱦᱮᱡ ᱟᱠᱟᱱᱟ ᱞᱟᱹᱭ ᱢᱮᱥᱮ, ᱟᱢ ᱫᱟᱫᱟᱢ ᱤᱫᱤᱭᱮ ᱛᱮᱢ ᱪᱟᱞᱟᱜ ᱞᱟᱜᱟᱜ? ᱫᱟᱲᱮ ᱫᱚ ᱵᱟᱹᱞᱤᱧ ᱫᱟᱲᱮ ᱟᱠᱟᱱᱟ, ᱱᱤᱭᱟᱹ ᱡᱮᱠᱷᱟ ᱫᱟᱲᱮ ᱟᱛᱮᱫ ᱜᱮᱞᱤᱧ ᱦᱤᱡᱩᱜᱼᱟ᱾ ᱫᱟᱲᱮ ᱥᱮ ᱯᱷᱟᱲᱮ, ᱛᱤᱥ ᱵᱤᱱ ᱫᱟᱲᱮ ᱟᱠᱟᱱᱟ ᱥᱮ ᱟᱨ ᱫᱟᱲᱮ ᱠᱟᱛᱮ ᱵᱤᱱ ᱦᱤᱡᱩᱜᱼᱟ? ᱟᱢ ᱫᱟᱫᱟ ᱠᱚᱫᱚ ᱵᱟᱹᱱᱩᱜᱼᱟ, ᱪᱟᱞᱟᱜ ᱢᱮ ᱫᱩ᱾ ᱪᱚᱯᱚᱞ ᱠᱚᱢᱟ ᱢᱮᱱᱟᱜ ᱜᱮ ᱫᱚ᱾ ᱪᱚᱯᱚᱞ ᱢᱮᱱᱟᱜ ᱢᱮᱱᱛᱮ ᱟᱢ ᱫᱟᱫᱟ ᱢᱮᱱᱟᱭᱟ ᱵᱟᱝ? ᱚᱱᱠᱟᱱᱟᱜ ᱜᱮ ᱢᱤᱫ ᱰᱚᱨᱡᱚᱱ ᱢᱮᱱᱟᱜ ᱛᱟᱭᱟ ᱟᱢ ᱫᱟᱫᱟ ᱫᱚ᱾ ᱢᱤᱫ ᱰᱚᱨᱡᱚᱱ? ᱛᱚᱵᱮ ᱠᱷᱟᱱ ᱵᱟᱨ ᱡᱚᱲ ᱜᱟᱱ ᱤᱢᱟᱹᱧ ᱢᱮᱥᱮ᱾ ᱤᱧᱟᱹᱜ ᱢᱟ ᱢᱤᱫ ᱡᱚᱲ ᱜᱮ ᱛᱤᱧ ᱫᱚ᱾ ᱚ ᱦᱚ ᱦᱚ ᱦᱚ, ᱟᱢ ᱵᱟᱹᱵᱩᱨᱟᱭ ᱫᱚ ᱱᱚᱰᱮ ᱪᱮᱫ ᱪᱚᱯᱚᱞ ᱯᱷᱮᱠᱴᱨᱤᱢ ᱧᱟᱢ ᱟᱠᱟᱫᱼᱟ? ᱪᱚᱯᱚᱞᱮᱢ ᱠᱚᱠᱚᱭ ᱠᱟᱱᱟ, ᱩᱴᱷᱟᱹᱜ ᱢᱮ ᱞᱚᱜᱚᱱ᱾ ᱩᱴᱷᱟᱹᱜ ᱢᱮᱧ ᱢᱮᱛᱟᱢ ᱠᱟᱱᱟ᱾ ᱩᱴᱷᱟᱹᱜ ᱠᱟᱱᱟᱢ ᱥᱮ? ᱪᱟᱞᱟᱜ ᱢᱮ ᱞᱚᱜᱚᱱ᱾ ᱦᱳᱭ, ᱪᱟᱞᱟᱜ ᱠᱟᱹᱱᱟᱹᱧ᱾ ᱪᱟᱞᱟᱜ ᱠᱟᱱᱟᱢ ᱥᱮ? ᱱᱚᱣᱟ ᱤᱴᱟᱹ ᱠᱚᱛᱮ ᱞᱟᱝ ᱪᱟᱯᱟᱫ ᱢᱮᱭᱟ᱾ ᱪᱟᱞᱟᱜ ᱢᱮ᱾ ᱵᱟᱹᱵᱩᱨᱟᱭ ᱦᱮᱡ ᱮᱱᱟ ᱪᱮᱫ ᱱᱟᱥᱮ? ᱞᱟᱹᱭᱟ ᱵᱚᱞ ᱠᱷᱮᱞ ᱟᱡ ᱫᱟᱫᱟ ᱤᱫᱤᱭᱮᱭᱟ᱾ ᱠᱚᱢ ᱵᱚᱞ ᱠᱷᱮᱞ ᱚᱰᱚᱠᱚᱜ ᱠᱟᱱ, ᱛᱤᱥ ᱫᱟᱲᱮ ᱠᱟᱛᱮ ᱦᱮᱡ ᱠᱟᱱᱟ ᱥᱮ ᱛᱮᱦᱮᱧ ᱮ ᱞᱟᱹᱭ ᱠᱮᱫᱟ ᱚᱱᱟ ᱫᱟᱲᱮ ᱠᱟᱛᱮ ᱞᱤᱧ ᱦᱤᱡᱩᱜᱼᱟ᱾ ᱠᱚᱢᱮ ᱫᱟᱲᱮᱜ ᱠᱟᱱᱟ᱾ ᱟᱨ ᱩᱱᱤ ᱢᱟᱹᱜᱤᱨᱟᱭ ᱢᱤᱫᱴᱤᱡ ᱦᱮᱡ ᱮᱱᱟ ᱥᱟᱨ, ᱥᱟᱨ ᱫᱚᱨᱠᱟᱨ ᱠᱟᱱᱟ ᱚᱸᱰᱮ ᱥᱟᱨ᱾ ᱥᱚᱱᱰᱮ ᱨᱮᱫᱚ ᱪᱤᱞᱤ ᱥᱟᱨ ᱛᱟᱢ ᱱᱟ? ᱪᱤᱞᱤ ᱥᱟᱨ? ᱪᱤᱞᱤ ᱥᱟᱨ ᱛᱟᱢ? ᱚᱸᱰᱮ ᱦᱮᱡ ᱮᱱᱟ ᱥᱟᱨ ᱚᱠᱚᱭ, ᱥᱟᱨ ᱚᱠᱚᱭ? ᱟᱢ ᱜᱮᱢ ᱜᱟᱥᱟᱣ ᱵᱟᱲᱟᱜ ᱠᱟᱱᱟ ᱵᱟᱝ? ᱟᱢ ᱜᱮᱢ ᱜᱟᱥᱟᱣ ᱵᱟᱲᱟᱜ ᱠᱟᱱᱟ᱾ ᱮ ᱜᱚ᱾ ᱦᱮᱸ᱾ ᱮ ᱜᱚ, ᱚᱠᱚᱭᱮᱢ ᱮᱜᱮᱨᱮᱫ ᱠᱚᱛᱮ? ᱚᱠᱚᱭ ᱦᱚᱸ ᱵᱟᱝᱟ ᱜᱚ᱾ ᱦᱮᱸ? ᱤᱧ ᱜᱮ᱾ ᱟᱢ ᱜᱮ? ᱦᱳᱭ᱾ ᱚᱠᱚᱭ ᱦᱚᱸ ᱵᱟᱢ ᱮᱜᱮᱨᱮᱫ ᱠᱚᱣᱟ? ᱵᱟᱝᱟ᱾ ᱟᱫᱚ ᱚᱠᱚᱭᱟᱜ ᱟᱲᱟᱝ ᱤᱧ ᱟᱸᱡᱚᱢ ᱞᱮᱫ ᱫᱚ? ᱟᱲᱟᱝ? ᱦᱳᱭ᱾ ᱚᱠᱟ ᱞᱮᱠᱟᱢ ᱟᱸᱡᱚᱢ ᱠᱮᱜᱼᱟ? ᱟᱲᱟᱝ ᱤᱧ ᱟᱸᱡᱚᱢ ᱠᱮᱜᱼᱟ, ᱢᱤᱫ ᱫᱷᱟᱣ ᱠᱩᱲᱤᱭᱟᱜ ᱤᱧ ᱟᱸᱡᱚᱢ ᱠᱮᱜᱼᱟ, ᱟᱨᱦᱚᱸ ᱠᱚᱲᱟᱣᱟᱜ ᱤᱧ ᱟᱸᱡᱚᱢ ᱠᱮᱜᱼᱟ᱾ ᱦᱮᱸ? ᱠᱩᱲᱤᱭᱟᱜ ᱠᱚᱲᱟᱣᱟᱜ ᱮᱢ ᱟᱸᱡᱚᱢ ᱠᱮᱜᱼᱟ? ᱦᱳᱭ᱾ ᱵᱟᱝᱟ ᱜᱚ, ᱤᱧ ᱜᱮ ᱠᱩᱲᱤᱧ ᱨᱚᱲᱮᱫᱼᱟ, ᱟᱢ ᱵᱟᱹᱦᱩ᱾ ᱟᱢ ᱜᱮ? ᱦᱳᱭ᱾ ᱵᱟᱨ ᱨᱚᱠᱚᱢ ᱛᱮᱢ ᱨᱚᱲᱮᱫ ᱠᱟᱱᱟ᱾ ᱦᱚᱸ, ᱠᱚᱲᱟ᱾ ᱮ ᱜᱚ, ᱪᱮᱫ ᱮᱢ ᱪᱤᱠᱟᱹ? ᱦᱳᱭ, ᱦᱳᱭ, ᱤᱧ ᱜᱤᱧ ᱨᱚᱲᱮᱫ ᱛᱟᱦᱮᱸᱫ᱾ ᱟᱢ ᱜᱮ ᱠᱚᱲᱟ ᱞᱮᱠᱟ ᱦᱚᱸ ᱠᱩᱲᱤ ᱞᱮᱠᱟ ᱜᱮ ᱵᱟᱝ? ᱦᱳᱭ᱾ ᱦᱳᱭ, ᱤᱧ ᱯᱟᱹᱛᱭᱟᱹᱭᱮᱱᱟ᱾ ᱟᱫᱚ ᱟᱹᱰᱤ ᱜᱷᱟᱹᱲᱤᱡ ᱤᱧ ᱫᱚ 2 ᱜᱷᱚᱱᱴᱟ ᱦᱩᱭᱱᱟ ᱠᱩᱞᱩᱯ ᱢᱟ ᱵᱟᱢ ᱡᱷᱤᱡ ᱠᱟᱜᱼᱟ᱾ ᱢᱩᱪᱟᱹᱫ ᱨᱮ ᱤᱧ ᱡᱷᱩᱨᱠᱟᱹ ᱥᱮᱱ ᱠᱷᱚᱡ ᱫᱚᱱ ᱦᱩᱭ ᱟᱹᱫᱤᱧᱟ ᱥᱮ? ᱡᱷᱩᱨᱠᱟᱹ ᱥᱮᱱ ᱠᱷᱚᱱᱮᱢ ᱦᱮᱡ ᱮᱱ ᱜᱮᱭᱟ? ᱟᱫᱚ ᱵᱟᱹᱧ ᱫᱚᱱᱟ? ᱦᱮᱸ? ᱟᱢ ᱠᱩᱞᱩᱯ ᱯᱚᱴᱚᱢ ᱠᱟᱫᱤᱧᱟ, ᱤᱧ ᱫᱚ ᱚᱠᱟᱧ ᱟᱫᱚᱜ ᱠᱟᱹᱱᱟᱹᱧ ᱥᱮ ᱪᱮᱫ? ᱮ ᱜᱚ, ᱵᱟᱝᱟ, ᱟᱢᱟᱜ ᱚᱲᱟᱜ ᱨᱮᱜᱮ ᱵᱟᱹᱧ ᱧᱟᱢ ᱢᱮᱫᱚ ᱫᱤᱱ ᱜᱮ᱾ ᱚᱱᱟ ᱠᱷᱟᱹᱛᱤᱨᱮᱢ ᱠᱩᱞᱩᱯ ᱠᱟᱹᱫᱤᱧᱟ ᱟᱫᱚ ᱵᱟᱝ? ᱤᱧ ᱫᱚ ᱚᱠᱟ ᱥᱮᱱ ᱦᱚᱸ ᱵᱟᱹᱧ ᱪᱟᱞᱟᱣ ᱦᱚᱪᱚᱣᱟᱜᱼᱟ᱾ ᱡᱟᱦᱟᱸ ᱠᱟᱱ ᱜᱮ, ᱟᱫᱚ ᱴᱷᱤᱠ ᱜᱮᱭᱟ, ᱛᱚᱵᱮ ᱱᱤᱛᱚᱜ ᱫᱚ ᱦᱟᱸᱜ ᱵᱟᱹᱧ ᱥᱮᱱᱚᱜᱼᱟ, ᱯᱤᱸᱰᱟᱹ ᱥᱮᱫ ᱨᱮᱜᱤᱧ ᱛᱟᱦᱮᱸ ᱠᱚᱜᱼᱟ, ᱟᱞᱚᱢ ᱠᱩᱞᱩᱯᱤᱧᱟ, ᱦᱳᱭ? ᱵᱟᱝᱟ, ᱵᱟᱝᱟ, ᱵᱟᱹᱧ ᱠᱩᱞᱩᱯ ᱢᱮᱭᱟ, ᱦᱳᱭ᱾ ᱟᱨ ᱚᱱᱟ ᱢᱚᱴᱚᱨ ᱥᱟᱭᱠᱮᱞ ᱠᱟᱹᱴᱤᱡ ᱵᱟᱢ ᱤᱢᱟᱹᱧ ᱠᱟᱱᱟ? ᱢᱚᱴᱚᱨ ᱥᱟᱭᱠᱮᱞ ᱠᱟᱹᱴᱤᱡ? ᱦᱳᱭ᱾ ᱚᱠᱟᱛᱮᱢ ᱪᱟᱞᱟᱜᱼᱟ ᱦᱟᱸᱜ? ᱡᱟᱦᱟᱸ ᱥᱮᱫ ᱜᱮ ᱠᱟᱹᱴᱤᱡ ᱤᱧ ᱫᱟᱬᱟ ᱟᱹᱜᱩᱭᱟ ᱠᱟᱹᱴᱤᱡ᱾ ᱫᱟᱬᱟ ᱯᱷᱟᱬᱟ ᱪᱮᱫ ᱦᱚᱸ ᱵᱟᱭ ᱦᱩᱭᱩᱜ ᱛᱟᱢᱟ᱾ ᱟᱢ ᱪᱚᱞᱚ, ᱚᱲᱟᱜ ᱨᱮᱜᱮ ᱛᱟᱦᱮᱸ ᱠᱚᱜ ᱢᱮ ᱛᱚ᱾ ᱦᱳᱭ ᱪᱚᱞᱚ᱾ ᱪᱚᱞᱚ ᱞᱚᱜᱚᱱ᱾ एक मच्छर का आदमी, हाँ। एक मच्छर आदमी को हिंजड़ा बना देता है। हाँ, हिंजड़ा बना देता है। ᱵᱟᱯᱞᱟ ᱟᱠᱟᱱ ᱛᱮ ᱵᱟᱜᱚᱢ ᱪᱟᱹᱞᱩ ᱪᱮᱫ ᱞᱮᱠᱟᱱᱤᱧ ᱵᱟᱯᱞᱟᱭᱮᱱᱟ ᱢᱟᱥᱮ? ᱦᱮᱸ? ᱭᱟ, ᱟᱹᱰᱤ ᱵᱟᱝ ᱴᱷᱤᱠ ᱫᱚ᱾ ᱭᱟ, ᱢᱤᱫᱴᱟᱝ ᱮᱨᱟ ᱤᱧ ᱯᱩᱨᱟᱹ ᱤᱭᱟᱹ ᱪᱟᱵᱟ ᱠᱤᱫᱤᱧᱟ, ᱭᱟ, ᱠᱚᱱᱴᱨᱳᱞ ᱪᱟᱵᱟ᱾ ᱟᱢ ᱵᱟᱹᱦᱩ ᱫᱚ ᱪᱤᱞᱤ ᱨᱟᱥᱴᱨᱚᱯᱚᱛᱤ ᱠᱟᱱᱟᱭ? ᱦᱮᱸ? ᱩᱱᱤᱭᱟᱜ ᱚᱰᱟᱨ ᱠᱟᱛᱮ ᱟᱹᱞᱤᱧ ᱟᱢ ᱥᱟᱞᱟᱜ ᱞᱤᱧ ᱧᱟᱯᱟᱢ ᱫᱟᱲᱮᱭᱟᱜᱼᱟ? ᱭᱟ, ᱨᱟᱥᱴᱨᱚᱯᱚᱛᱤ ᱫᱚ ᱵᱟᱝ ᱨᱮᱦᱚᱸ, ᱟᱵᱚ ᱢᱟᱲᱟᱝ ᱠᱷᱚᱡ ᱫᱚ ᱟᱹᱰᱤ ᱡᱚᱴᱟᱣ ᱵᱚᱱ ᱛᱟᱦᱮᱸ ᱠᱟᱱᱟ᱾ ᱟᱫᱚ? ᱜᱚᱴᱟ ᱯᱟᱛᱟ ᱮᱱᱮᱡ, ᱫᱷᱩᱞᱟᱹᱴ ᱮᱱᱮᱡ, ᱯᱷᱤᱞᱢ ᱧᱮᱞ, ᱥᱤᱱᱮᱢᱟ ᱪᱮᱫ ᱧᱮᱞ ᱠᱚ ᱜᱚᱴᱟ ᱵᱚᱱ ᱥᱮᱱᱚᱜ᱾ ᱜᱚᱴᱟ? ᱦᱮᱸ? ᱦᱚᱸ᱾ ᱟᱨ ᱤᱧ ᱵᱟᱵᱟ ᱚᱱᱟ ᱴᱟᱠᱟ ᱛᱮ ᱤᱧ ᱢᱟ ᱢᱚᱴᱚᱨ ᱥᱟᱭᱠᱮᱞ ᱤᱧ ᱠᱤᱨᱤᱧ ᱞᱮᱜᱼᱟ, ᱵᱤᱱ ᱵᱟᱰᱟᱭ ᱜᱮ᱾ ᱦᱳᱭ᱾ ᱠᱷᱟᱹᱞᱤ ᱥᱩᱱᱩᱢ ᱵᱤᱱ ᱫᱩᱞᱟᱜ ᱠᱟᱱᱟ, ᱫᱟᱬᱟᱱ ᱵᱤᱱ ᱫᱟᱬᱟᱱ ᱠᱟᱱᱟ᱾ ᱦᱳᱭ ᱛᱚ᱾ ᱤᱭᱟᱹ, ᱚᱱᱮ ᱡᱮ ᱫᱤᱱ ᱠᱟᱞᱚᱢ ᱠᱚ ᱵᱟᱯᱞᱟ ᱜᱚᱫ ᱠᱟᱹᱫᱤᱧᱟ᱾ ᱦᱮᱸ? T440 ᱵᱷᱳᱞᱴ ᱮᱨᱟ ᱫᱮᱭᱟ᱾ ᱦᱮᱸ? ᱵᱟᱯᱨᱮ, ᱵᱟᱯᱨᱮ, ᱟᱹᱰᱤ, ᱟᱹᱰᱤ ᱡᱚᱴᱮᱫ ᱨᱟᱹᱜᱤ ᱮᱢ ᱟᱛᱟᱨ, ᱢᱟᱱᱮ, ᱞᱚ ᱛᱚᱨᱚᱡ ᱪᱟᱵᱟᱜ ᱠᱟᱱᱟ᱾ ᱢᱤᱫᱴᱮᱱ ᱡᱟᱦᱟᱸ ᱞᱮᱠᱟ ᱨᱮᱜᱮ ᱯᱞᱟᱱ ᱦᱩᱭᱩᱜᱼᱟ ᱟᱨ ᱜᱟᱹᱰᱤ ᱵᱚᱱ ᱚᱰᱚᱠ ᱜᱮᱭᱟ ᱟᱨ ᱯᱟᱛᱟ ᱮᱱᱮᱡ ᱵᱚᱱ ᱥᱮᱱᱚᱜ ᱜᱮᱭᱟ᱾ ᱱᱤᱦᱟᱹᱛᱤ᱾ ᱦᱮᱸ? ᱟᱢ ᱩᱰᱩᱠᱟᱢ ᱟᱨ ᱵᱚᱱ ᱪᱟᱞᱟᱜ ᱜᱮᱭᱟ᱾ ᱦᱮᱸ, ᱪᱮᱫ ᱪᱤᱠᱟᱹ ᱦᱩᱭᱩᱜᱼᱟ? ᱯᱞᱟᱱ, ᱯᱞᱟᱱ ᱯᱟᱸᱡᱟᱭ ᱵᱤᱱ, ᱯᱞᱟᱱ, ᱯᱞᱟᱱ᱾ ᱪᱮᱫ ᱵᱚᱱ ᱪᱤᱠᱟᱹᱭᱟ? ᱯᱞᱟᱱ, ᱯᱞᱟᱱ, ᱯᱞᱟᱱ᱾ ᱯᱞᱟᱱ ᱯᱟᱸᱡᱟᱭ ᱵᱤᱱ᱾ ᱪᱮᱫ ᱩᱭᱦᱟᱹᱨᱮᱜᱼᱟ ᱵᱤᱱ? ᱦᱮᱸ, ᱟᱭᱰᱤᱭᱟ᱾ ᱦᱮᱸ᱾ ᱤᱧ ᱩᱭᱦᱟᱹᱨ ᱠᱟᱜ᱾ ᱦᱮᱸ᱾ ᱟᱢ ᱞᱟᱹᱭ ᱢᱮ, ᱤᱧ ᱵᱟᱵᱟᱭ ᱜᱚᱡ ᱟᱠᱟᱱᱟ᱾ ᱭᱟ, ᱤᱧ ᱵᱟᱵᱟ ᱢᱟ ᱢᱮᱱᱟᱭ ᱜᱮ ᱫᱚ᱾ ᱦᱳᱭ ᱛᱚ᱾ ᱟᱫᱚ? ᱱᱩᱭ ᱟᱡ ᱵᱟᱵᱟ ᱫᱚ ᱢᱮᱱᱟᱭ ᱜᱮ ᱫᱚ᱾ ᱟᱫᱚ? ᱢᱮᱱᱟᱜ ᱦᱚᱲ ᱫᱚ ᱵᱟᱵᱚᱱ ᱜᱚᱡ ᱠᱚᱣᱟ᱾ ᱩᱦᱩ᱾ ᱵᱚᱨᱚᱝ ᱜᱩᱡᱩᱜ ᱦᱚᱲ ᱵᱚᱱ ᱵᱟᱧᱪᱟᱣ ᱠᱚᱣᱟ᱾ ᱦᱚᱸ᱾ ᱵᱟᱧᱪᱟᱣ ᱦᱚᱲ ᱫᱚ ᱵᱟᱵᱚᱱ ᱜᱚᱡ ᱠᱚᱣᱟ᱾ ᱩᱦᱩ᱾ ᱤᱭᱟᱹ, ᱵᱟᱠᱷᱟᱱ ᱟᱢᱟᱜ ᱦᱟᱛᱚᱢ ᱜᱮᱵᱚᱱ ᱜᱚᱡᱮᱭᱟ᱾ ᱤᱧ ᱫᱚ ᱵᱟᱧᱪᱟᱣ ᱜᱮᱭᱟ, ᱦᱟᱺᱰᱤ ᱟᱹᱠᱷᱨᱤᱧ ᱮ ᱪᱟᱞᱟᱣ ᱠᱟᱱᱟ᱾ ᱦᱮᱸ, ᱦᱟᱺᱰᱤ ᱟᱹᱠᱷᱨᱤᱧ ᱮ ᱪᱟᱞᱟᱣ, ᱵᱟᱧᱪᱟᱣ ᱦᱚᱲ ᱜᱮᱵᱤᱱ ᱜᱚᱡᱮᱫ ᱠᱚᱫᱚ᱾ ᱤᱧᱤᱧ ᱞᱟᱹᱭᱟᱵᱤᱱ ᱠᱟᱱ ᱫᱚ, ᱜᱚᱡ ᱦᱚᱲ ᱵᱚᱱ ᱵᱟᱧᱪᱟᱣ ᱠᱚᱣᱟ᱾ ᱦᱳᱭ᱾ ᱜᱚᱡ ᱦᱚᱲ ᱵᱚᱱ ᱵᱟᱧᱪᱟᱣ ᱠᱚᱣᱟ, ᱦᱮᱸ? ᱦᱮᱸ᱾ ᱢᱟᱥᱮ ᱩᱭᱦᱟᱹᱨ ᱵᱤᱱ, ᱚᱠᱚᱭ ᱜᱚᱡ ᱦᱚᱲ, ᱢᱚᱦᱟᱛᱢᱟ ᱜᱟᱱᱫᱷᱤ᱾ ᱦᱳᱭ, ᱢᱚᱦᱟᱛᱢᱟ ᱜᱟᱱᱫᱷᱤ, ᱢᱚᱦᱟᱛᱢᱟ᱾ ᱩᱱᱤ ᱢᱟ ᱟᱹᱰᱤ ᱥᱮᱫᱟᱭ ᱨᱮ ᱜᱚᱡ ᱟᱠᱟᱱᱟ, ᱡᱚᱛᱚ ᱦᱚᱲ ᱠᱚ ᱵᱟᱲᱟᱭᱟ᱾ ᱚᱠᱚᱭ? ᱠᱟᱫᱮᱨ ᱠᱷᱟᱱ, ᱠᱟᱫᱮᱨ ᱠᱷᱟᱱ᱾ ᱠᱟᱫᱮᱨ ᱠᱷᱟᱱ? ᱦᱳᱭ᱾ ᱩᱱᱤ ᱫᱚ ᱜᱚᱡ ᱮᱱᱟ? ᱢᱟ, ᱟᱢ ᱫᱚ ᱵᱟᱢ ᱵᱟᱲᱟᱭᱟ? ᱤᱧ ᱦᱚᱸᱛᱚ ᱵᱟᱹᱧ ᱵᱟᱲᱟᱭᱟ᱾ ᱵᱟᱢ ᱵᱟᱲᱟᱭᱟ? ᱩᱱᱤ ᱵᱷᱟᱸᱰᱟᱱ ᱡᱚᱢ ᱞᱟᱝ ᱪᱟᱞᱟᱣ ᱞᱮᱱ ᱫᱚ᱾ ᱭᱟ, ᱤᱧ ᱫᱚ ᱵᱟᱠᱚ ᱞᱟᱹᱭ ᱟᱹᱫᱤᱧᱟ᱾ ᱵᱷᱟᱸᱰᱟᱱ ᱫᱚᱢ ᱵᱟ᱾ ᱦᱳᱭ᱾ ᱵᱷᱟᱸᱰᱟᱱ ᱡᱚᱢ ᱚᱠᱟ ᱢᱟᱥᱮ? ᱪᱮᱫ ᱦᱚᱸ ᱵᱟᱢ ᱩᱭᱦᱟᱹᱨᱟ᱾ ᱟᱪᱪᱷᱟ, ᱠᱟᱫᱟᱨ ᱠᱷᱟᱱ ᱚᱱᱮ ᱡᱤᱞ ᱠᱩᱴᱤ ᱢᱤᱫᱴᱮᱱ ᱵᱟᱠᱚ ᱮᱢᱟᱫᱤᱧ ᱫᱚ᱾ ᱦᱮᱸ? ᱨᱟᱹᱜᱤ ᱱᱩᱭ ᱨᱟᱥᱮ ᱠᱷᱟᱹᱞᱤ ᱠᱚ ᱮᱢᱟᱜ ᱞᱟᱝ ᱫᱚ᱾ ᱟᱪᱪᱷᱟ, ᱩᱱᱤ ᱫᱚ ᱠᱟᱫᱟᱨ ᱠᱷᱟᱱ? ᱩᱱᱤ ᱠᱟᱫᱟᱨ ᱠᱟᱱᱟ᱾ ᱚᱦᱚ, ᱠᱟᱫᱟᱨ ᱠᱷᱟᱱ᱾ ᱚᱠᱟᱨᱮ ᱪᱟᱞᱟᱜ ᱠᱟᱱᱟ, ᱪᱮᱫ ᱪᱤᱠᱟᱹ? ᱭᱟ, ᱤᱧ ᱫᱚ ᱵᱟᱠᱚ ᱱᱮᱣᱛᱟ ᱟᱹᱫᱤᱧᱟ ᱭᱟ᱾ ᱛᱚᱵᱮ ᱫᱚ ᱟᱢ ᱫᱚ ᱵᱟᱫ ᱟᱠᱟᱱᱟᱢ᱾ ᱵᱟᱫ ᱟᱠᱟᱱᱟᱢ᱾ ᱵᱟᱝ, ᱵᱟᱝ, ᱩᱱᱤ ᱫᱚ ᱵᱟᱵᱚᱱ ᱞᱟᱹᱭᱟ᱾ ᱛᱚᱵᱮ ᱚᱠᱚᱭ? ᱚᱢᱤᱛᱟᱵᱷ ᱵᱚᱪᱪᱚᱱ ᱵᱚᱱ ᱞᱟᱹᱭᱟ᱾ ᱟᱫᱚ? ᱩᱱᱤ ᱫᱚ ᱜᱚᱡ ᱟᱠᱟᱱ ᱛᱮ? ᱟᱫᱚ? ᱩᱱᱤ ᱢᱟ ᱨᱩᱣᱟᱹᱜ ᱠᱟᱱ ᱛᱟᱦᱮᱸᱫ᱾ ᱚ, ᱨᱩᱣᱟᱹᱜ ᱠᱟᱱᱟᱭ, ᱚᱱᱠᱟ ᱦᱟᱲᱟᱢ ᱫᱚ ᱨᱩᱣᱟᱹᱜ ᱠᱟᱱᱟᱭ, ᱵᱩᱡᱷᱟᱹᱣ? ᱦᱳᱭ᱾ ᱚᱢᱤᱛᱟᱵᱷ ᱵᱚᱪᱪᱚᱱ ᱢᱟᱱᱮ ᱞᱟᱹᱭ ᱵᱮᱥ ᱦᱚᱲᱮ ᱜᱚᱡ ᱦᱚᱪᱚᱭᱮᱫ ᱠᱚᱣᱟ᱾ ᱵᱮᱥ ᱦᱚᱲᱮ ᱜᱚᱡ ᱦᱚᱪᱚᱭᱮᱫ ᱠᱚᱣᱟ᱾ ᱩᱱᱤ ᱫᱚ ᱵᱚᱦᱚᱜ ᱵᱟᱭ ᱠᱟᱹᱢᱤᱭᱟ᱾ ᱵᱟᱝᱟ, ᱵᱟᱝᱟ᱾ ᱢᱤᱫᱴᱮᱱ ᱱᱚᱣᱟ ᱠᱚᱫᱚ ᱫᱷᱚᱨᱟᱜ ᱟᱵᱚᱱ, ᱱᱚᱣᱟ ᱫᱚ ᱵᱟᱝᱟ, ᱱᱚᱣᱟ ᱵᱟᱭ ᱠᱟᱹᱢᱤᱭᱟ᱾ ᱱᱚᱜᱼᱚᱭ, ᱦᱮᱸ? ᱪᱮᱫ ᱟᱫᱚ ᱵᱚᱱ ᱪᱟᱹᱵᱷᱤ ᱠᱟᱹᱴᱷᱤ ᱟᱹᱜᱩ ᱵᱟᱠᱷᱨᱟ ᱛᱮᱠᱷᱟᱱ ᱫᱚ ᱢᱤᱫᱴᱟᱝ ᱨᱤᱭᱮᱞ ᱮᱠᱴᱤᱝ ᱦᱩᱭᱩᱜ ᱛᱟᱵᱚᱱᱟ᱾ ᱦᱳᱭ᱾ ᱨᱤᱭᱮᱞ ᱢᱮᱱ ᱫᱚ ᱮᱠᱥᱤᱰᱮᱱᱴ᱾ ᱦᱳᱭ᱾ ᱟᱢ ᱵᱚᱱ ᱮᱠᱥᱤᱰᱮᱱᱴ ᱢᱮ᱾ ᱟᱢ᱾ ᱭᱟ, ᱵᱟᱝᱟ, ᱭᱟ, ᱮᱠᱥᱤᱰᱮᱱᱴ ᱜᱚᱡᱤᱧᱟ ᱵᱤᱱ ᱟᱵᱤᱱ ᱫᱚ᱾ ᱢᱟ ᱧᱮᱞ ᱢᱮ᱾ ᱜᱚᱡ ᱫᱚ ᱵᱟᱝᱟ᱾ ᱟᱫᱚ? ᱮᱠᱥᱤᱰᱮᱱᱴ ᱮᱠᱴᱤᱝ ᱦᱩᱭᱩᱜᱼᱟ᱾ ᱚᱦᱚ, ᱮᱠᱴᱤᱝ᱾ ᱪᱷᱳᱴᱟ ᱪᱷᱳᱴᱟᱢ ᱮᱠᱴᱤᱝᱟ, ᱱᱚᱰᱮ ᱵᱚᱱ ᱛᱚᱞ ᱠᱟᱢᱟ, ᱦᱳᱭ, ᱞᱟᱹᱭᱟᱵᱚᱱ ᱡᱟᱸᱜᱟ ᱪᱷᱳᱴᱟ ᱟᱠᱟᱱ ᱛᱟᱢᱟ᱾ ᱦᱮᱸ, ᱚᱱᱠᱟ ᱫᱚ ᱟᱹᱰᱤ ᱠᱚᱲᱮᱧ ᱫᱟᱲᱮᱭᱟᱜᱼᱟ᱾ ᱦᱳᱭ ᱱᱟ, ᱦᱮᱸ? ᱫᱟᱲᱮᱭᱟᱜ ᱟᱢ ᱛᱚ ᱟᱹᱵᱤᱱ ᱦᱚᱸ? ᱵᱟᱝᱟ, ᱯᱩᱥᱯᱟ ᱨᱟᱡᱽ᱾ ᱜᱟᱱᱚᱜᱼᱟ? ᱯᱩᱥᱯᱟ ᱨᱟᱡᱽ ᱞᱮᱠᱟ᱾ ᱪᱚᱞᱚ, ᱦᱮᱸ? ᱵᱷᱚᱨᱟᱣ ᱦᱚᱪᱚᱜᱼᱟ ᱥᱮ ᱟᱢ ᱵᱟᱹᱦᱩ ᱴᱷᱮᱱ? ᱵᱟᱝᱟ᱾ ᱢᱟ ᱵᱟᱠᱷᱟᱱ ᱥᱚᱡᱽ ᱜᱮ ᱛᱟᱲᱟᱢ ᱢᱮ᱾ ᱭᱟ, ᱥᱟᱹᱨᱤ ᱜᱮ ᱚᱱᱟ ᱦᱚᱸ ᱵᱚᱛᱚᱨ ᱠᱟᱛᱷᱟ᱾ ᱭᱟ, ᱩᱱᱤ ᱢᱟ 440 ᱵᱷᱳᱞᱴ ᱠᱩᱲᱤ ᱫᱮᱭᱟ᱾ ᱟᱢ ᱫᱷᱳᱨᱡᱚ ᱥᱟᱵ ᱠᱟᱜ ᱢᱮ, ᱵᱩᱡᱷᱟᱹᱣ? ᱯᱩᱨᱟᱹ ᱠᱮᱴᱮᱡ ᱠᱟᱜ ᱛᱟᱢ ᱦᱚᱲᱢᱚ, ᱵᱩᱡᱷᱟᱹᱣ? ᱟᱞᱚ ᱫᱟᱞ ᱜᱚᱫ ᱢᱮ ᱨᱮᱦᱚᱸ ᱟᱞᱚᱢ ᱥᱟᱦᱟᱜᱼᱟ᱾ ᱯᱩᱨᱟᱹ ᱤᱥᱟᱹᱲ ᱠᱟᱜ ᱢᱮ᱾ ᱦᱳᱭ᱾ ᱵᱟᱵᱟᱨᱮ᱾ ᱦᱩᱭᱱᱟ᱾ ᱫᱮᱞᱟ᱾ ᱟᱢᱟᱜ ᱥᱤᱱ ᱫᱚ ᱚᱱᱟ᱾ ᱫᱮᱞᱟ᱾ ᱫᱮᱞᱟ᱾ ᱪᱚᱞᱚ, ᱪᱚᱞᱚ, ᱪᱚᱞᱚ᱾ ᱴᱟᱱ ᱠᱤᱨᱤᱴ ᱠᱤᱨᱤᱴ ᱠᱩᱰᱩᱢ ᱰᱩᱢ, ᱴᱟᱱ ᱠᱤᱨᱤᱴ ᱠᱤᱨᱤᱴ ᱠᱩᱰᱩᱢ ᱰᱩᱢ, ᱴᱟᱱ ᱠᱤᱨᱤᱴ ᱠᱤᱨᱤᱴ ᱠᱩᱰᱩᱢ ᱰᱩᱢ, ᱴᱟᱱ ᱠᱤᱨᱤᱴ ᱴᱟᱱ ᱠᱤᱨᱤᱴ, ᱴᱟᱠᱨ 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 ᱴᱟᱠᱨ᱾ ᱟᱸᱡᱚᱢ ᱵᱤᱱ, ᱭᱟ ᱠᱟᱹᱴᱷᱤ ᱢᱟ ᱚᱠᱟᱨᱮ ᱛᱟᱨᱮ ᱫᱚᱦᱚ ᱠᱟᱜᱼᱟ? ᱟᱫᱚ? ᱵᱟᱹᱧ ᱧᱟᱢ ᱞᱮᱜᱼᱟ, ᱵᱩᱡᱷᱟᱹᱣ᱾ ᱟᱫᱚ ᱪᱤᱠᱟᱹ ᱦᱚᱦᱚᱣᱟᱭᱟ ᱵᱚᱱ? ᱦᱚᱦᱚᱣᱟᱭᱟ ᱵᱚᱱ᱾ ᱦᱮᱸ? ᱦᱚᱦᱚᱣᱟᱭᱟ ᱵᱚᱱ, ᱦᱮᱸ? ᱦᱚᱦᱚᱣᱟᱭᱟ ᱵᱚᱱ, ᱦᱮᱸ? ᱦᱚ, ᱦᱚ᱾ ᱟᱢ ᱨᱮᱰᱤ ᱠᱚᱜ ᱢᱮ, ᱦᱮᱸ? ᱦᱚ᱾ ᱮ ᱜᱚ! ᱳ ᱱᱳ! ᱮ ᱜᱚ! ᱮ ᱜᱚ᱾ ᱵᱮᱨᱮᱫ, ᱵᱮᱨᱮᱫ, ᱵᱮᱨᱮᱫ᱾ ᱟᱯᱮ ᱯᱮ ᱦᱚᱲ ᱯᱮ ᱵᱚᱛᱚᱨ ᱦᱚᱪᱚᱧ ᱠᱟᱱᱟ᱾ ᱵᱚᱛᱚᱨ ᱫᱚ ᱵᱟᱝᱟ᱾ ᱠᱩᱠᱢᱩ ᱛᱮ ᱚᱠᱚᱭ ᱵᱷᱩᱛ ᱮ ᱜᱟᱹᱫᱤ᱾ ᱵᱚᱛᱚᱨ ᱫᱚ ᱵᱟᱝᱟ, ᱦᱚᱦᱚ ᱜᱮ ᱵᱩᱡᱷᱟᱹᱣ᱾ ᱠᱟᱛᱷᱟ ᱫᱚ ᱦᱩᱭᱩᱜ ᱠᱟᱱᱟ, ᱦᱮᱸ, ᱟᱫᱚ ᱚᱱᱟ ᱢᱚᱴᱚᱨ ᱥᱟᱭᱠᱮᱞ ᱠᱟᱹᱴᱷᱤ ᱠᱟᱹᱴᱤᱡ ᱞᱮ ᱫᱚᱨᱠᱟᱨᱚᱜ ᱠᱟᱱᱟ᱾ ᱢᱚᱴᱚᱨ ᱥᱟᱭᱠᱮᱞ ᱠᱟᱹᱴᱷᱤ? ᱦᱮᱸ᱾ ᱪᱤᱠᱟᱹᱭᱟᱯᱮ? ᱵᱟᱢ ᱵᱟᱲᱟᱭᱟ ᱟᱢ ᱫᱚ᱾ ᱟᱹᱰᱤ ᱢᱟᱨᱟᱝ ᱚᱜᱷᱚᱴᱚᱱ ᱦᱩᱭ ᱠᱟᱱᱟ, ᱟᱹᱰᱤ ᱢᱟᱨᱟᱝ᱾ ᱱᱩᱭ ᱟᱡ ᱦᱟᱛᱚᱢᱮ ᱜᱚᱡ ᱮᱱ ᱫᱚ᱾ ᱵᱟᱫ ᱟᱠᱟᱜᱼᱟ᱾ ᱚᱱᱟ ᱫᱚ ᱵᱟᱫ ᱟᱠᱟᱱᱟ᱾ ᱟᱫᱚ? ᱢᱚᱦᱟᱛᱢᱟ ᱜᱟᱱᱫᱷᱤ ᱜᱚᱡ ᱮᱱ ᱫᱚ᱾ ᱚᱱᱟ ᱦᱚᱸ ᱵᱟᱝ᱾ ᱚᱱᱟ ᱦᱚᱸ ᱵᱟᱝᱟ᱾ ᱱᱩᱭ ᱟᱡ ᱵᱟᱵᱟ, ᱱᱩᱭ ᱟᱡ ᱵᱟᱵᱟᱭ ᱜᱚᱡ ᱮᱱᱟ᱾ ᱚᱱᱟ ᱦᱚᱸ ᱵᱟᱝ᱾ ᱚᱠᱟ ᱵᱚᱱ ᱨᱚᱯᱚᱲ ᱮᱱᱛᱮ? ᱪᱮᱫ ᱯᱮ ᱵᱟᱥᱟ? ᱵᱟᱝᱟ, ᱵᱟᱝ᱾ ᱫᱩᱲᱩᱵ ᱢᱮ᱾ ᱱᱚᱜᱼᱚᱭ ᱡᱟᱸᱜᱟ ᱫᱚ᱾ ᱪᱤᱠᱟᱹᱭᱮᱱ ᱛᱮ? ᱮᱠᱥᱤᱰᱮᱱᱴ᱾ ᱮᱠᱥᱤᱰᱮᱱᱴ? ᱚᱠᱟᱨᱮ? ᱯᱩᱱ ᱠᱷᱟᱹᱸᱰᱤᱭᱟᱹ ᱟᱠᱟᱱᱟ᱾ ᱯᱩᱱ ᱠᱷᱟᱹᱸᱰᱤᱭᱟᱹ? ᱯᱩᱱ ᱠᱷᱟᱹᱸᱰᱤᱭᱟᱹ ᱟᱠᱟᱱᱟ᱾ ᱢᱟᱫ ᱡᱟᱹᱱᱩᱢ ᱛᱤᱧ ᱯᱟᱹᱴᱤ ᱞᱟᱴᱷᱟ ᱠᱟᱜᱼᱟ᱾ ᱟᱨ ᱦᱟᱹᱛᱤ ᱞᱩᱛᱩᱨ ᱡᱟᱹᱱᱩᱢ ᱛᱮ ᱱᱟᱦᱟ ᱯᱟᱥᱴᱟ ᱨᱤᱧ ᱯᱟᱹᱴᱤ ᱠᱟᱜᱼᱟ, ᱱᱚᱛᱮ ᱨᱮᱫᱚ ᱢᱟᱫ ᱡᱟᱹᱱᱩᱢ ᱛᱮ᱾ ᱩᱠᱩᱨ ᱢᱟᱭᱟᱢ ᱢᱟ ᱵᱟᱭ ᱚᱰᱚᱠᱚᱜ ᱠᱟᱱᱟ᱾ ᱛᱚᱞ ᱠᱟᱜ ᱫᱚ᱾ ᱛᱚᱞ ᱟᱠᱟᱱ ᱫᱚ ᱚᱸᱰᱮ ᱫᱚ᱾ ᱠᱷᱟᱹᱞᱤ ᱡᱤᱞ ᱛᱮᱫ ᱛᱮ ᱟᱴᱠᱟᱣ ᱟᱠᱟᱱᱟ, ᱡᱟᱝ ᱫᱚ ᱵᱟᱹᱱᱩᱜᱼᱟ, ᱡᱟᱝ ᱫᱚ ᱠᱷᱟᱹᱸᱰᱤᱭᱟᱹ ᱪᱟᱵᱟ᱾ ᱯᱩᱨᱟᱹ ᱠᱷᱟᱹᱸᱰᱤᱭᱟᱹ ᱪᱟᱵᱟ᱾ ᱱᱚᱜᱼᱚᱭ ᱵᱟᱢ ᱧᱮᱞᱚᱜ ᱠᱟᱱᱟ, ᱵᱟᱭ ᱛᱟᱲᱟᱢ ᱫᱟᱲᱮᱭᱟᱜ ᱠᱟᱱᱟ᱾ ᱟᱫᱚ ᱠᱟᱴᱟ ᱢᱟ ᱛᱩᱞᱮᱫ ᱛᱟᱭ ᱫᱚ᱾ ᱛᱩᱞ ᱨᱮᱜᱮ ᱦᱮᱱᱟᱜ ᱫᱚ, ᱱᱚᱣᱟ ᱛᱮᱫᱚ ᱵᱟᱭ ᱛᱟᱲᱟᱢ᱾ ᱚᱱᱮ ᱛᱟᱲᱟᱢ ᱠᱮᱫ ᱫᱚ ᱱᱤᱛ᱾ ᱡᱩᱛᱟᱹ ᱛᱮ ᱛᱟᱲᱟᱢ ᱠᱮᱫ᱾ ᱡᱟᱸᱜᱟ ᱛᱮᱫᱚ ᱵᱟᱝᱟ, ᱱᱚᱜᱼᱚᱭ ᱧᱮᱞᱮ ᱢᱮ᱾ ᱱᱚᱣᱟ ᱫᱚ ᱡᱩᱛᱟᱹ ᱛᱮ, ᱡᱟᱸᱜᱟ ᱛᱮᱫᱚ ᱵᱟᱝ᱾ ᱚᱱᱮ ᱠᱟᱹᱴᱩᱵ ᱢᱟᱭ ᱵᱟᱹᱭᱥᱟᱹᱣᱮᱫ ᱛᱟᱭ ᱫᱚ᱾ ᱠᱟᱹᱴᱩᱵ ᱫᱚ ᱡᱩᱛᱟᱹ ᱪᱮᱛᱟᱱ ᱨᱮ ᱦᱮᱱᱟᱜᱼᱟ᱾ ᱦᱳᱭ᱾ ᱵᱩᱡᱷᱟᱹᱣ? ᱱᱚᱣᱟ ᱫᱚ ᱵᱟᱹᱱᱩᱜᱼᱟ, ᱚᱵᱚᱥᱛᱷᱟ ᱵᱟᱹᱱᱩᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱢᱚᱴᱚᱨ ᱥᱟᱭᱠᱮᱞ ᱠᱟᱹᱴᱷᱤᱢ ᱮᱢᱚᱜ ᱠᱷᱟᱱ ᱰᱟᱠᱛᱚᱨ ᱠᱷᱟᱱᱟ ᱞᱤᱧ ᱤᱫᱤᱭᱟ᱾ ᱤᱧ ᱫᱚ ᱠᱟᱹᱴᱷᱤ ᱠᱚᱫᱚ ᱵᱟᱹᱧ ᱮᱢ ᱫᱟᱲᱮᱭᱟᱜᱼᱟ᱾ ᱦᱮᱸ? ᱵᱮᱥ ᱜᱮ ᱠᱟᱴᱟ ᱢᱟᱧ ᱧᱮᱞᱮᱫ ᱛᱟᱭ, ᱢᱟᱭᱟᱢ ᱯᱷᱟᱭᱟᱢ ᱪᱮᱫ ᱦᱚᱸ ᱵᱟᱹᱱᱩᱜᱼᱟ᱾ ᱪᱮᱫ ᱵᱮᱥ? ᱵᱮᱥ ᱜᱮᱢ ᱧᱮᱞ? ᱵᱟᱝᱟ᱾ ᱨᱟᱹᱯᱩᱫ ᱟᱠᱟᱱᱟ᱾ ᱨᱟᱹᱯᱩᱫ ᱟᱠᱟᱱᱟ᱾ ᱯᱩᱨᱟᱹ ᱠᱷᱟᱹᱸᱰᱤᱭᱟᱹ᱾ ᱢᱤᱫᱴᱮᱱ ᱠᱟᱹᱴᱩᱵ ᱢᱟ ᱵᱟᱞᱮ ᱧᱟᱢᱮᱫ ᱛᱟᱭᱟ ᱯᱟᱱᱛᱮ ᱛᱮ᱾ ᱦᱳᱭ, ᱴᱷᱤᱠ ᱠᱟᱛᱷᱟᱢ ᱞᱟᱹᱭ ᱠᱮᱫᱟ᱾ ᱢᱤᱫᱴᱟᱝ ᱠᱟᱹᱴᱩᱵ ᱵᱟᱞᱮ ᱧᱟᱢᱮᱜᱼᱟ, ᱠᱟᱹᱴᱩᱵ ᱠᱚ ᱚᱴᱟᱝ ᱮᱱ ᱛᱟᱭ ᱫᱚ᱾ ᱚᱱᱮ ᱴᱷᱤᱠ ᱜᱮ ᱢᱮᱱᱟᱜ ᱛᱟᱭᱟ᱾ ᱦᱮᱸ? ᱢᱚᱬᱮ ᱜᱚᱴᱟᱝ ᱠᱟᱹᱴᱩᱵ ᱛᱟᱭ᱾ ᱱᱚᱣᱟ ᱠᱟᱹᱴᱩᱵ, ᱱᱚᱣᱟ ᱛᱤ ᱠᱟᱹᱴᱩᱵ, ᱛᱤ ᱠᱟᱹᱴᱩᱵ᱾ ᱦᱳᱭ, ᱦᱳᱭ, ᱦᱳᱭ᱾ ᱛᱤ ᱠᱟᱹᱴᱩᱵ ᱫᱚ ᱚᱠᱟ ᱠᱷᱚᱱ ᱠᱷᱟᱹᱲᱤᱭᱮᱱ ᱛᱟᱭᱟ? ᱵᱟᱝᱟ, ᱚᱠᱟ ᱠᱷᱚᱱ ᱠᱷᱟᱹᱲᱤᱭᱮᱱ ᱛᱟᱭᱟ? ᱢᱟᱥᱮ ᱫᱮᱠᱷᱟᱣ ᱢᱮ᱾ ᱩᱠᱩᱨ? ᱭᱟ, ᱢᱚᱬᱮ ᱜᱚᱴᱟᱝ᱾ ᱢᱤᱫᱴᱟᱝ ᱫᱚ ᱱᱚᱝᱠᱟᱭ ᱢᱮᱥᱮ᱾ ᱢᱤᱫᱴᱟᱝ, ᱵᱟᱨᱭᱟ, ᱯᱮᱭᱟ, ᱯᱩᱱᱭᱟᱹ, ᱱᱚᱜᱼᱚᱭ ᱯᱩᱱᱭᱟᱹ ᱜᱮ᱾ ᱱᱚᱜᱼᱚᱭ, ᱦᱮᱸ, ᱢᱤᱫᱴᱟᱝ, ᱵᱟᱨᱭᱟ, ᱯᱮᱭᱟ, ᱯᱩᱱᱭᱟᱹ, ᱯᱩᱱᱭᱟᱹ ᱜᱮ ᱱᱚᱜᱼᱚᱭ᱾ ᱱᱚᱜᱼᱚᱭ ᱢᱤᱫᱴᱤᱡ ᱢᱮᱱᱟᱜ ᱫᱚ᱾ ᱱᱚᱣᱟ ᱫᱚ ᱵᱟᱝᱟ, ᱛᱚᱵᱮ ᱞᱮᱸᱜᱟ ᱠᱟᱹᱴᱩᱵ ᱢᱮ᱾ ᱦᱳᱭ, ᱞᱮᱸᱜᱟ ᱠᱟᱹᱴᱩᱵ, ᱞᱮᱸᱜᱟ ᱛᱤ, ᱞᱮᱸᱜᱟ ᱛᱤ᱾ ᱞᱮᱸᱜᱟ ᱛᱤ ᱡᱩᱫᱤ ᱵᱟᱡᱟᱣ ᱟᱠᱟᱱᱟᱭ, ᱡᱩᱫᱤ ᱵᱟᱹᱱᱩᱜ ᱛᱟᱭᱟ, ᱛᱚᱵᱮ ᱪᱤᱠᱟᱹᱛᱮ ᱥᱟᱵ ᱠᱟᱜᱼᱟ? ᱚᱱᱮ ᱫᱚ ᱯᱮᱭᱟ, ᱚᱱᱮ ᱯᱮᱭᱟ ᱜᱮ᱾ ᱱᱚᱜᱼᱚᱭ ᱯᱮᱭᱟ, ᱱᱚᱜᱼᱚᱭ ᱢᱤᱫᱴᱮᱱ᱾ ᱟᱨ ᱪᱤᱠᱟᱹᱛᱮ ᱴᱟᱨᱦᱟᱣ ᱟᱠᱟᱱ ᱞᱟᱹᱭ ᱢᱮᱥᱮ? ᱦᱮᱸ? ᱠᱟᱹᱴᱩᱵ ᱢᱟ ᱠᱷᱟᱹᱱᱰᱤᱭᱟᱹ ᱟᱠᱟᱱᱟ᱾ ᱢᱟᱭᱟᱢ ᱟᱠᱟᱱᱟᱭ ᱱᱚᱣᱟ ᱦᱚᱸ᱾ ᱦᱳᱭ᱾ ᱟᱹᱰᱤ ᱟᱞᱚᱢ ᱠᱩᱞᱤ ᱞᱮᱭᱟ, ᱜᱩᱡᱩᱜᱼᱟᱭ ᱟᱨ ᱢᱤᱫ ᱜᱷᱟᱹᱲᱤᱡ ᱠᱷᱟᱱ ᱜᱮ᱾ ᱜᱩᱡᱩᱜᱼᱟᱭ, ᱜᱩᱡᱩᱜᱼᱟᱭ ᱛᱚ? ᱦᱳᱭ, ᱦᱳᱭ᱾ ᱟᱪᱪᱷᱟ, ᱴᱷᱤᱠ ᱜᱮᱭᱟ, ᱠᱟᱹᱴᱷᱤᱧ ᱟᱹᱜᱩ᱾ ᱦᱳᱭ, ᱞᱚᱜᱚᱱ, ᱞᱚᱜᱚᱱ᱾ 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 ᱱᱤᱛᱚᱜ ᱫᱚᱵᱚᱱ ᱥᱮᱱᱚᱜ᱾ ᱱᱤᱛᱚᱜ ᱫᱚᱵᱚᱱ ᱥᱮᱱᱚᱜᱼᱟ᱾ ᱵᱚᱦᱚᱜ ᱩᱵ᱾ ᱤᱭᱟᱹ, ᱵᱚᱦᱚᱜ ᱩᱵ ᱠᱟᱛᱷᱟ ᱢᱟ ᱵᱟᱵᱚᱱ ᱞᱟᱹᱭᱟᱭᱟ᱾ ᱞᱟᱹᱭᱟᱵᱚᱱ ᱦᱟᱸᱜ ᱱᱤᱛᱚᱜ ᱦᱮᱡ ᱞᱮᱱ ᱜᱮ᱾ ᱦᱮᱸ, ᱥᱮᱱᱚᱜ ᱟᱵᱚᱱ ᱱᱤᱛᱚᱜ ᱫᱚ᱾ ᱠᱟᱹᱴᱷᱤ ᱟᱹᱜᱩᱭ ᱪᱟᱞᱟᱣ ᱟᱠᱟᱱᱟ᱾ ᱜᱤᱛᱤᱡ ᱡᱤᱨᱟᱹᱣ ᱧᱚᱜ ᱞᱮᱱ ᱜᱮ᱾ ᱦᱳᱭ, ᱡᱤᱨᱟᱹᱣ ᱮᱠᱴᱤᱝ ᱠᱚᱨᱟᱣ ᱦᱩᱭᱩᱜ ᱠᱟᱱᱟ᱾ ᱦᱮᱸ᱾ ᱵᱟᱠᱷᱟᱡ ᱠᱟᱹᱴᱷᱤ ᱵᱟᱭ ᱮᱢᱚᱜ᱾ ᱵᱟᱭ ᱮᱢᱚᱜᱼᱟ ᱯᱩᱨᱟᱹ᱾ ᱥᱮ ᱵᱟᱝ? ᱴᱷᱤᱠ ᱠᱚᱲᱟ ᱮᱠᱴᱤᱝ ᱡᱩᱨᱤᱭᱟᱜ ᱵᱚᱛᱚᱨᱤᱧ ᱵᱩᱡᱷᱟᱹᱣ ᱟᱨ ᱠᱮᱫᱟ᱾ ᱡᱟᱦᱟᱸ ᱞᱮᱠᱟ ᱵᱚᱱ ᱮᱠᱴᱤᱝ ᱠᱮᱜᱼᱟ ᱥᱮ, ᱱᱚᱣᱟ ᱫᱚ ᱚᱠᱚᱭ ᱦᱚᱸ ᱵᱟᱠᱚ ᱫᱷᱚᱨᱟ ᱫᱟᱲᱮᱭᱟᱜᱼᱟ᱾ ᱥᱮ ᱵᱟᱝ? ᱮᱜᱟ, ᱟᱨᱦᱚᱸ ᱢᱟᱨᱟᱝ ᱡᱤᱱᱤᱥ ᱢᱟ ᱟᱹᱣᱨᱤ ᱞᱮ ᱞᱟᱹᱭᱟ᱾ ᱪᱮᱫ ᱢᱟᱨᱟᱝ ᱡᱤᱱᱤᱥ? ᱵᱚᱦᱚᱜ ᱩᱵ᱾ ᱵᱚᱦᱚᱜ ᱩᱵ, ᱚᱱᱟ ᱚᱠᱟ ᱡᱚᱠᱷᱚᱡ ᱠᱮᱪᱟ ᱮᱱ ᱛᱟᱭᱟ, ᱚᱠᱟ ᱥᱮᱱ ᱪᱚᱝ ᱯᱷᱟᱹᱱᱴᱤ ᱞᱮᱱ ᱫᱚ᱾ ᱯᱷᱟᱹᱱᱴᱤ ᱞᱮᱱᱟ, ᱯᱷᱟᱹᱱᱴᱤ ᱞᱮᱱᱟ? ᱚᱱᱟ ᱫᱚ ᱪᱮᱫ? ᱱᱚᱣᱟ ᱫᱚ ᱪᱮᱫ? ᱱᱚᱣᱟ ᱫᱚ 1 ᱠᱤᱞᱳ ᱜᱟᱱ ᱠᱟᱱᱟ᱾ ᱱᱚᱣᱟ ᱫᱚ 1 ᱠᱤᱞᱳ ᱜᱟᱱ, ᱟᱨᱦᱚᱸ 2 ᱠᱤᱞᱳ ᱛᱟᱦᱮᱸ ᱠᱟᱱᱟ᱾ ᱟᱫᱚ? ᱟᱨᱦᱚᱸ 2 ᱠᱤᱞᱳ ᱛᱟᱦᱮᱸ ᱠᱟᱱᱟ᱾ ᱚᱱᱟ ᱫᱚ ᱠᱮᱪᱟᱜ ᱮᱱᱟ᱾ ᱠᱮᱪᱟᱜ ᱮᱱᱟ? ᱟᱪᱪᱷᱟ, 2 ᱠᱤᱞᱳ᱾ ᱦᱳᱭ᱾ ᱪᱟᱹᱵᱤ ᱯᱮ ᱫᱚᱨᱠᱟᱨᱚᱜᱼᱟ ᱥᱮ? ᱦᱳᱭ, ᱦᱳᱭ, ᱪᱟᱹᱵᱤ᱾ ᱢᱟᱥᱮ, ᱢᱟᱥᱮ, ᱠᱟᱴᱟ ᱪᱟᱹᱵᱤ ᱫᱮᱠᱷᱟ ᱛᱟᱢ᱾ ᱠᱟᱴᱟ ᱪᱟᱹᱵᱤ ᱫᱮᱠᱷᱟ ᱛᱟᱢ᱾ ᱱᱚᱜᱼᱚᱭ ᱛᱟᱭ ᱡᱟᱸᱜᱟ ᱫᱚ᱾ ᱦᱟᱯᱮ, ᱦᱟᱯᱮ᱾